ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱛᱟᱨᱟᱥᱤᱧ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱱᱤᱛᱚᱜ ᱵᱟᱡᱟᱜ ᱠᱟᱱᱟ 5ᱴᱟ᱾ ᱛᱚ ᱱᱤᱛᱚᱜ ᱪᱟᱞᱟᱜ ᱞᱟᱹᱜᱤᱫ ᱟᱞᱮ, ᱟᱞᱮ ᱢᱟᱹᱭ ᱛᱟᱠᱚ ᱴᱷᱮᱱ᱾ ᱛᱚ ᱛᱟᱞᱟ ᱢᱟᱹᱭ ᱵᱟᱹᱵᱩ ᱢᱟᱱᱮ ᱥᱠᱩᱞ ᱠᱷᱚᱱᱟᱜ ᱜᱮ ᱰᱟᱭᱨᱮᱠᱴ ᱟᱞᱮ ᱴᱷᱮᱱ ᱜᱤᱧ ᱟᱹᱜᱩ ᱠᱟᱫᱮᱭᱟ᱾ ᱛᱚ ᱩᱱᱤ ᱱᱚᱰᱮ ᱠᱷᱚᱱᱟᱜ ᱜᱮ ᱢᱟᱱᱮ ᱯᱨᱟᱭᱵᱷᱮᱴ ᱪᱟᱞᱟᱣᱱᱟ ᱛᱮᱦᱮᱧ ᱫᱚ᱾ ᱱᱚᱸᱰᱮ ᱠᱷᱚᱱᱟᱜ ᱜᱮ ᱛᱩᱯᱩ ᱡᱚᱢ ᱡᱟᱹᱯᱤᱫ ᱦᱚᱪᱚ ᱠᱟᱜ ᱠᱤᱱᱟᱹᱧ᱾ ᱟᱨ ᱱᱤᱛᱚᱜ ᱦᱟᱱᱮ ᱦᱩᱰᱤᱧ ᱢᱟᱹᱭ ᱛᱟᱠᱚ ᱴᱷᱮᱱ ᱛᱟᱦᱮᱱ ᱜᱮᱭᱟᱭ ᱛᱚ, ᱞᱟᱦᱟᱱᱟᱜ ᱵᱷᱤᱰᱤᱭᱳ ᱨᱮᱯᱮ ᱧᱮᱞ ᱠᱟᱜ ᱜᱮᱭᱟ, ᱚᱸᱰᱮ ᱟᱹᱜᱩ ᱦᱚᱴᱚ ᱠᱟᱫᱮᱭᱟ ᱠᱚ᱾ ᱟᱨ ᱚᱸᱰᱮ ᱜᱮ ᱛᱟᱦᱮᱱ ᱜᱮᱭᱟᱭ, ᱟᱫᱚ ᱚᱸᱰᱮ ᱜᱮ ᱡᱚᱛᱚ ᱠᱤᱪᱷᱩ ᱢᱮᱱᱟᱜ ᱛᱟᱭᱟ᱾ ᱟᱫᱚ ᱱᱤᱛᱚᱜ ᱱᱚᱜᱼᱚᱭ ᱨᱮᱰᱤ ᱠᱟᱱᱟᱞᱮ, ᱪᱟᱞᱟᱜ ᱞᱟᱹᱜᱤᱫ ᱟᱞᱮ᱾ ᱛᱚ 5ᱴᱟ ᱵᱟᱡᱟᱜ ᱠᱟᱱᱟ, ᱵᱟᱹᱵᱩ ᱟᱡ ᱵᱟᱵᱟ ᱫᱚ ᱟᱹᱣᱨᱤ ᱦᱤᱡᱩᱜᱼᱟᱭ᱾ ᱛᱚ ᱩᱱᱤ ᱦᱟᱸᱜ ᱦᱤᱡᱩᱜᱼᱟᱭ, ᱪᱟᱹᱵᱤ ᱫᱚᱞᱮ ᱫᱚᱦᱚ ᱦᱚᱴᱚ ᱠᱟᱜᱼᱟ ᱦᱟᱸᱜ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ᱾ ᱮ ᱵᱩ, ᱱᱩᱠᱤᱱ ᱧᱮᱞ ᱠᱤᱱ ᱯᱮ᱾ ᱱᱩᱠᱤᱱ ᱠᱷᱮᱞ ᱠᱟᱱᱟ ᱠᱤᱱ᱾ ᱱᱩᱭ ᱛᱟᱞᱟ ᱢᱟᱹᱭ ᱵᱟᱹᱵᱩ᱾ ᱪᱚ, ᱪᱟᱞᱟᱣ ᱞᱮᱱ ᱜᱮᱵᱚᱱ, ᱦᱮᱸ? ᱪᱚᱞᱚ᱾ ᱟᱫᱚᱧ ᱠᱷᱮᱞᱟ᱾ ᱱᱚᱜᱼᱚᱭ ᱪᱟᱞᱟᱜ ᱠᱟᱱᱟᱞᱮ, ᱛᱟᱲᱟᱢ ᱠᱟᱜᱼᱟ ᱞᱮ᱾ ᱟᱨ ᱱᱩᱠᱤᱱ, ᱦᱳᱭ, ᱵᱮᱜᱽ, ᱥᱠᱩᱞ ᱠᱷᱚᱱᱟᱜ ᱰᱟᱭᱨᱮᱠᱴ ᱜᱮ ᱦᱮᱡ ᱞᱮᱱᱟᱭ ᱛᱚ, ᱚᱱᱟ ᱠᱷᱟᱹᱛᱤᱨ ᱵᱮᱜᱽ ᱵᱮᱥᱤ ᱵᱷᱟᱨᱤ ᱠᱟᱱ ᱛᱟᱭᱟ᱾ ᱛᱚ ᱥᱠᱩᱞ ᱰᱨᱮᱥ ᱢᱮᱱᱟᱜ ᱛᱟᱭᱟ, ᱵᱳᱭ ᱢᱟ ᱢᱮᱱᱟᱜ ᱜᱮᱛᱟᱭᱟ, ᱡᱚᱛᱚ ᱵᱮᱜᱽ ᱨᱮ ᱥᱟᱢᱵᱟᱣ ᱦᱩᱭ ᱠᱟᱱᱟ᱾ ᱟᱨᱚ ᱟᱭᱟᱜ ᱮᱠᱥᱴᱨᱟ ᱡᱟᱢᱟ᱾ ᱮᱠᱞᱟ ᱮᱠᱞᱟ ᱫᱚ᱾ ᱱᱚᱜᱼᱚᱭ ᱦᱮᱡ ᱱᱟᱞᱮ, ᱟᱹᱜᱩ ᱦᱚᱴᱚ ᱠᱟᱹᱫᱤᱧ᱾ ᱱᱚᱜᱼᱚᱭ ᱪᱚᱠᱞᱮᱴ ᱠᱚᱭ ᱦᱟᱛᱟᱣ ᱛᱟᱨᱟ ᱠᱟᱱᱟ, ᱡᱚᱢᱮᱜᱼᱟᱭ᱾ ᱵᱩᱱᱩ ᱦᱚᱸ ᱨᱩᱣᱟᱹᱜ ᱠᱟᱱᱟᱭ, ᱵᱩᱱᱩ ᱦᱚᱸᱞᱮ ᱧᱮᱞ ᱛᱟᱨᱟᱭᱮ ᱠᱟᱱᱟ᱾ ᱦᱮᱸ, ᱵᱩᱱᱩ ᱵᱷᱩᱵᱩᱜ ᱠᱟᱱᱟᱢ? ᱦᱟᱯᱮ, ᱵᱩᱱᱩᱧ ᱨᱟᱠᱟᱵ ᱮ ᱠᱟᱱᱟ, ᱦᱮᱸ᱾ ᱦᱮᱸ, ᱵᱩᱱᱩ, ᱵᱷᱩᱵᱩᱜ ᱠᱟᱱᱟᱢ ᱪᱚᱱᱟ? ᱵᱷᱩᱵᱩᱜ ᱠᱟᱱᱟᱢ? ᱦᱚᱸ, ᱩᱱᱤ ᱵᱩᱱᱩ ᱵᱷᱩᱵᱩᱜ ᱠᱟᱱᱟᱢ? ᱚᱠᱚᱭ ᱠᱟᱱᱟᱭ ᱵᱩᱱᱩ ᱩᱱᱤ ᱫᱚ? ᱚᱠᱚᱭ ᱠᱟᱱᱟᱭ? ᱵᱩᱱᱩ ᱵᱷᱩᱵᱩᱜ ᱠᱟᱱᱟᱢ? ᱪᱮᱫ ᱠᱚ ᱵᱷᱩᱵᱩᱜ ᱠᱟᱱᱟᱢ ᱢᱟᱥᱮ ᱞᱟᱹᱭ ᱟᱠᱚ ᱢᱮ ᱢᱟ᱾ ᱚᱸᱰᱮ ᱟᱹᱰᱤ ᱦᱚᱲ ᱠᱚᱭᱚᱜ ᱠᱟᱫᱟ ᱠᱚ, ᱢᱟᱥᱮ ᱪᱮᱫᱠᱟ ᱵᱷᱩᱵᱩᱜ ᱠᱟᱱᱟᱢ ᱞᱟᱹᱭ ᱢᱮ ᱢᱟ᱾ ᱟᱨ ᱚᱠᱟ ᱠᱚᱨᱮ ᱵᱷᱩᱵᱩᱜ ᱠᱟᱱᱟ? ᱚᱠᱟ ᱠᱚᱨᱮ ᱵᱷᱩᱵᱩᱜ ᱠᱟᱱᱟ ᱢᱟᱥᱮ ᱩᱫᱩᱜ ᱛᱟᱢ᱾ ᱫᱚᱢᱮ ᱠᱮᱴᱮᱡ ᱜᱮ᱾ ᱱᱚᱰᱮ ᱵᱷᱩᱵᱩᱜ᱾ ᱚ, ᱚᱸᱰᱮ ᱵᱷᱩᱵᱩᱜ ᱠᱟᱱᱟ᱾ ᱟᱨ ᱚᱠᱟᱨᱮ ᱵᱷᱩᱵᱩᱜ ᱠᱟᱱᱟ? ᱟᱨ ᱚᱠᱟᱨᱮ ᱵᱷᱩᱵᱩᱜ? ᱟᱨ ᱚᱠᱟᱨᱮ ᱵᱷᱩᱵᱩᱜ ᱠᱟᱱᱟ? ᱳᱦᱳ, ᱚᱸᱰᱮ ᱵᱩᱵᱩᱜ ᱠᱟᱱᱟ, ᱚᱸᱰᱮ ᱞᱟᱹᱭ ᱟᱯᱮ ᱠᱟᱱᱟ᱾ ᱢᱟ ᱵᱷᱟᱜᱮ ᱞᱮᱠᱟ ᱟᱸᱡᱚᱢ ᱛᱟᱭ ᱯᱮ, ᱚᱠᱟ ᱠᱚᱨᱮ ᱵᱩᱵᱩᱜ ᱠᱟᱱᱟᱭ᱾ ᱪᱮᱫ? ᱵᱟᱭᱟ ᱦᱩᱭᱩᱜ ᱠᱟᱱ ᱫᱚ᱾ ᱦᱟᱹᱛᱩᱫᱚᱜ ᱠᱟᱱᱟ᱾ ᱵᱩᱱᱩ᱾ ᱵᱷᱟᱜᱮ ᱧᱮᱞᱚᱜ ᱠᱟᱱᱟ, ᱵᱟᱠᱷᱟᱡ ᱦᱚᱲ ᱫᱚ ᱵᱟᱝ, ᱚᱱᱠᱟ ᱛᱮᱫᱚ ᱵᱟᱝ, ᱱᱚᱝᱠᱟ ᱛᱮ᱾ ᱱᱚᱜᱼᱚᱭ ᱨᱩᱣᱟᱹᱲ ᱠᱟᱱᱟᱞᱤᱧ, ᱟᱨ ᱚᱱᱮ ᱧᱮᱞᱮᱫ ᱜᱮᱭᱟ ᱯᱮ ᱱᱚᱣᱟ ᱢᱟᱴᱷ ᱨᱮ ᱠᱷᱮᱞ ᱠᱟᱱᱟ ᱠᱚ᱾ ᱟᱨ ᱠᱟᱹᱴᱤᱡ ᱡᱤᱞ ᱞᱤᱧ ᱦᱟᱛᱟᱣ ᱛᱟᱨᱟᱭᱟ, ᱡᱤᱞ ᱡᱚᱢ ᱥᱟᱱᱟ ᱠᱟᱱᱟ᱾ ᱫᱟᱜ ᱦᱤᱡᱩᱜ ᱠᱟᱱ ᱵᱟᱠᱷᱟᱱ ᱨᱤᱢᱤᱞ ᱨᱤᱢᱤᱞ ᱧᱮᱞᱚᱜ ᱠᱟᱱᱟ᱾ ᱟᱨ ᱛᱮᱦᱮᱧ ᱫᱚ ᱛᱤᱠᱤᱱ ᱥᱮ ᱫᱚᱢᱮ ᱦᱚᱭ ᱠᱟᱜᱼᱟᱭ, ᱫᱚᱢᱮ ᱞᱚᱞᱚ ᱜᱮ ᱦᱚᱭ, ᱟᱨ ᱯᱩᱨᱟᱹ ᱫᱟᱨᱮ ᱥᱟᱠᱟᱢ ᱠᱚ ᱫᱚᱢᱮ ᱧᱩᱨᱩᱜ ᱠᱟᱱ ᱛᱟᱦᱮᱸᱜᱼᱟ, ᱚᱠᱟ ᱞᱮᱠᱟ ᱪᱚ ᱵᱩᱡᱷᱟᱹᱜ ᱠᱟᱱ ᱛᱟᱦᱮᱸᱜᱼᱟ, ᱯᱩᱨᱟᱹ ᱚᱞᱚᱥ ᱚᱞᱚᱥ ᱜᱮ᱾ ᱱᱚᱝᱠᱟᱛᱮ, ᱱᱚᱝᱠᱟ ᱛᱮᱜᱮ ᱡᱤᱞ ᱞᱟᱝ ᱦᱟᱛᱟᱣ ᱛᱟᱨᱟᱭᱟ, ᱪᱚ᱾ ᱱᱚᱣᱟᱴᱟᱜ ᱰᱟᱦᱟᱨ ᱛᱮᱜᱮ ᱡᱤᱞ ᱞᱟᱝ ᱠᱤᱨᱤᱧ ᱛᱚᱨᱟᱭᱟ, ᱪᱚ᱾ ᱮᱱᱟᱝ ᱫᱚ ᱚᱱᱮ ᱚᱱᱠᱟ ᱛᱮᱞᱮ ᱦᱮᱡ ᱟᱠᱟᱱᱟ, ᱚᱱᱮ ᱚᱱᱠᱟ ᱛᱮᱞᱮ ᱦᱮᱡ ᱮᱱᱟ, ᱱᱤᱛᱚᱜ ᱫᱚ ᱱᱚᱣᱟᱴᱟᱜ ᱛᱮᱞᱤᱧ ᱪᱟᱞᱟᱜ ᱠᱟᱱᱟ᱾ ᱱᱚᱜᱼᱚ ᱱᱚᱸᱰᱮ ᱥᱩᱨ ᱨᱮᱜᱮ ᱡᱤᱞ ᱫᱚᱠᱟᱱ ᱦᱟᱸᱜ ᱢᱮᱱᱟᱜᱼᱟ, ᱡᱤᱞ ᱞᱤᱧ ᱤᱫᱤ ᱛᱚᱨᱟᱭᱟ᱾